KL 25 का 6। ᱞᱤᱜᱽ ᱨᱮᱱᱟᱜ ᱴᱟᱴᱟ ᱢᱳᱴᱚᱨᱥ, ᱦᱳᱭ᱾ ᱟᱨ ᱴᱷᱤᱠ ᱜᱮᱭᱟ ᱛᱚᱵᱮ, ᱚᱱᱮ ᱚᱱᱠᱟ ᱴᱟᱴᱟ ᱵᱟᱡᱟᱨ ᱫᱚ ᱦᱟᱸᱜ᱾ ᱥᱟᱱᱟᱢ ᱠᱚᱜᱮ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ? ᱟᱥᱟ ᱤᱧ ᱡᱚᱛᱚ ᱱᱟᱯᱟᱭ ᱨᱮᱜᱮ ᱢᱮᱱᱟᱜ ᱯᱮᱭᱟ, ᱱᱟᱯᱟᱭ ᱨᱮᱜᱮ ᱛᱟᱦᱮᱱ ᱯᱮ ᱛᱟᱵᱚᱱ᱾ ᱟᱨ ᱤᱧ ᱦᱟᱸᱜ ᱱᱚᱣᱟ ᱵᱟᱨᱥᱤᱧ ᱫᱚ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱤᱧ ᱦᱚᱸ ᱛᱟᱵᱚᱱ ᱰᱮᱞᱤ ᱰᱮᱞᱤ ᱵᱷᱤᱰᱤᱭᱳ ᱠᱚ ᱛᱟᱵᱚᱱ ᱵᱟᱹᱧ ᱵᱮᱱᱟᱣ ᱫᱟᱲᱮᱭᱟᱜ ᱠᱟᱱᱟ, ᱟᱫᱚ ᱱᱚᱜᱼᱚ ᱱᱚᱝᱠᱟ ᱥᱚᱢᱚᱭ ᱠᱚ ᱧᱟᱢ ᱡᱚᱠᱷᱟᱜ ᱜᱮ ᱵᱷᱤᱰᱤᱭᱳ ᱠᱚᱦᱚᱸ ᱵᱮᱱᱟᱣ ᱦᱩᱭᱩᱜ ᱠᱟᱱᱟ᱾ ᱟᱫᱚ ᱛᱮᱦᱮᱧ ᱫᱚ ᱱᱟᱜ ᱛᱟᱵᱚᱱ ᱟᱹᱰᱤ ᱥᱟᱺᱜᱤᱧ ᱫᱤᱥᱚᱢᱤᱧ ᱥᱮᱱᱚᱜ ᱠᱟᱱᱟ᱾ ᱟᱨ ᱥᱟᱺᱜᱤᱧ ᱫᱤᱥᱚᱢ ᱫᱚ ᱱᱟᱜ ᱚᱱᱠᱟ ᱥᱟᱺᱜᱤᱧ ᱫᱤᱥᱚᱢᱤᱧ ᱥᱮᱱᱚᱜ ᱠᱟᱱᱟ, ᱢᱟᱱᱮ ᱢᱟᱲᱟᱝ ᱠᱚᱧ ᱥᱮᱱ ᱵᱟᱲᱟ ᱟᱠᱟᱱᱟ, ᱢᱟᱱᱮ ᱴᱟᱴᱟ ᱵᱟᱡᱟᱨ ᱡᱷᱟᱲᱠᱷᱚᱸᱰ ᱫᱤᱥᱚᱢ ᱜᱮ ᱱᱟᱜ ᱤᱧ ᱥᱮᱱᱚᱜ ᱠᱟᱱᱟ᱾ ᱟᱨ ᱟᱞᱮ ᱴᱷᱮᱱ ᱠᱷᱚᱱᱟᱜ ᱫᱚ ᱱᱟᱜ ᱦᱩᱭᱩᱜᱼᱟ ᱨᱟᱣᱩᱱᱰ ᱯᱷᱤᱜᱟᱨ ᱟᱛᱮᱫ 100 ᱠᱤᱞᱳᱢᱤᱴᱟᱨ ᱜᱮ ᱱᱟᱜ ᱥᱟᱵ ᱠᱟᱜ ᱢᱮ, ᱟᱞᱮ ᱟᱹᱛᱩ ᱠᱷᱚᱱᱟᱜ ᱫᱚ ᱱᱟᱜ᱾ ᱟᱫᱚ ᱥᱮᱱ ᱦᱩᱭᱩᱜᱼᱟ ᱱᱟᱜ, ᱵᱟᱭᱤᱠ ᱜᱟᱹᱰᱤ ᱛᱮᱜᱮ ᱥᱮᱱ ᱦᱩᱭᱩᱜᱼᱟ᱾ ᱟᱨ ᱵᱷᱚᱬᱡᱟ ᱜᱤᱫᱽᱨᱟᱹ ᱱᱟᱜ ᱜᱟᱹᱰᱤ ᱫᱚ ᱱᱟᱜ ᱟᱹᱜᱩᱭᱮᱫᱼᱟ, ᱵᱟᱭᱤᱠ ᱜᱟᱹᱰᱤ, ᱠᱮᱴᱤᱮᱢ ᱱᱟᱜ, ᱠᱮᱴᱤᱮᱢ ᱛᱮ ᱱᱟᱜ ᱤᱧ ᱥᱮᱱᱚᱜᱼᱟ᱾ ᱟᱨ ᱯᱷᱟᱥᱴ ᱴᱟᱭᱤᱢ ᱱᱟᱜ ᱛᱮᱦᱮᱧ ᱠᱮᱴᱤᱮᱢ ᱜᱟᱹᱰᱤ ᱛᱮ ᱱᱟᱜ ᱞᱟᱜᱟ ᱠᱟᱛᱮᱫ ᱤᱧ ᱥᱮᱱᱚᱜᱼᱟ ᱱᱟᱜ᱾ ᱟᱫᱚ ᱮᱠᱞᱟ ᱫᱚ ᱱᱟᱜ ᱵᱟᱹᱧ ᱥᱮᱱᱚᱜᱼᱟ, ᱢᱤᱫᱴᱟᱝ ᱡᱚᱴᱟᱣ ᱠᱚᱲᱟ ᱦᱚᱸ ᱨᱟᱭᱨᱚᱝᱯᱩᱨ ᱥᱮᱫ ᱨᱮ ᱢᱮᱱᱟᱜᱼᱟ, ᱩᱱᱤᱧ ᱜᱚᱲᱚ ᱦᱚᱪᱚᱭᱮ ᱠᱟᱱᱟ, ᱥᱟᱶ ᱥᱟᱶ ᱱᱟᱜ ᱞᱤᱧ ᱥᱮᱱᱚᱜᱼᱟ᱾ ᱟᱨ ᱱᱤᱛᱚᱜ ᱥᱮᱛᱟᱜ ᱵᱮᱲᱟ ᱤᱧ ᱦᱚᱸ ᱨᱮᱰᱤ ᱵᱟᱲᱟ ᱟᱠᱟᱱᱟᱹᱧ᱾ ᱟᱨ ᱫᱟᱠᱟ ᱠᱚᱫᱚ ᱱᱟᱜ ᱵᱟᱹᱧ ᱡᱚᱢ ᱟᱠᱟᱫᱼᱟ, ᱫᱟᱠᱟ ᱠᱚᱫᱚ ᱱᱚᱣᱟ ᱵᱟᱨᱥᱤᱧ ᱚᱱᱟ ᱛᱚᱣᱟ ᱠᱚ ᱠᱟᱹᱴᱤᱡ ᱧᱩ ᱧᱚᱜᱮᱜᱼᱟ ᱪᱮ ᱥᱮᱛᱟᱜ ᱵᱮᱲᱟ, ᱟᱨ ᱥᱮᱣ ᱠᱚᱧ ᱡᱚᱢ ᱧᱚᱜᱮᱜᱼᱟ, ᱱᱚᱜᱼᱚᱭ ᱱᱟᱦᱟᱜ ᱥᱮᱣ᱾ ᱚᱱᱟ ᱦᱤᱥᱟᱹᱵ ᱛᱮ ᱱᱟᱦᱟᱜ ᱯᱩᱨᱟᱹ ᱥᱮᱛᱟᱜ ᱩᱛᱟᱹᱨ ᱦᱚᱸ ᱫᱟᱠᱟ ᱫᱚ ᱵᱟᱹᱧ ᱡᱚᱢᱮᱜᱼᱟ᱾ ᱟᱨ ᱫᱟᱠᱟ ᱡᱚᱢ ᱫᱚ ᱱᱟᱦᱟᱜ ᱚᱱᱟ 11ᱴᱟ ᱥᱮᱫ ᱩᱛᱟᱹᱨ ᱫᱟᱠᱟ ᱠᱚᱫᱚ ᱡᱚᱢᱮᱜ ᱟᱹᱧ᱾ ᱟᱫᱚ ᱱᱤᱛᱚᱜ ᱢᱟ ᱱᱟᱦᱟᱜ ᱦᱚᱨᱚᱵᱚᱨᱚᱜ ᱠᱟᱹᱱᱟᱹᱧ ᱪᱮᱫ ᱮᱱᱠᱷᱟᱱ ᱚᱲᱟᱜ ᱨᱮᱦᱚᱸ ᱫᱟᱠᱟ ᱵᱟᱹᱧ ᱡᱚᱢ ᱫᱟᱲᱮᱭᱟᱜ ᱠᱟᱱᱟ᱾ ᱟᱫᱚ ᱦᱟᱱᱛᱮ ᱦᱚᱨ ᱥᱮᱫ ᱨᱮᱜᱮ ᱱᱟᱦᱟᱜ ᱡᱚᱢ ᱦᱩᱭᱩᱜᱼᱟ ᱫᱟᱠᱟ ᱠᱚᱫᱚ, ᱟᱨ ᱤᱧ ᱚᱰᱚᱠ ᱩᱛᱟᱹᱨᱚᱜᱼᱟ᱾ ᱟᱨ ᱵᱚᱞ ᱮᱱᱮᱡ ᱦᱚᱸ ᱱᱚᱣᱟ ᱵᱟᱨᱥᱤᱧ ᱫᱚ ᱱᱟᱦᱟᱜ ᱚᱠᱟ ᱠᱚᱛᱮ ᱦᱚᱸ ᱵᱟᱹᱧ ᱥᱮᱱ ᱟᱠᱟᱱᱟ᱾ ᱟᱨ ᱯᱷᱩᱴᱵᱚᱞ ᱴᱩᱨᱱᱟᱢᱮᱱᱴ, ᱟᱫᱚᱧ ᱢᱮᱱᱮᱫᱼᱟ ᱟᱨ 2-3 ᱫᱤᱱ ᱯᱚᱨᱮ ᱱᱟᱦᱟᱜ ᱵᱚᱞ ᱠᱚ ᱮᱱᱮᱡ ᱦᱩᱭᱩᱜᱼᱟ᱾ ᱟᱨ ᱯᱨᱮᱠᱴᱤᱥ ᱵᱟᱲᱟ ᱠᱚᱫᱚ ᱚᱱᱠᱟ ᱫᱚ ᱥᱮᱛᱟᱜ ᱵᱮᱲᱟ ᱠᱚᱫᱚ ᱦᱩᱭᱩᱜ ᱠᱟᱱ ᱜᱮᱭᱟ, ᱟᱨ ᱵᱚᱞ ᱮᱱᱮᱡ ᱠᱚᱫᱚ ᱱᱟᱦᱟᱜ ᱚᱱᱠᱟ ᱟᱨ 2-3 ᱫᱤᱱ ᱯᱚᱨᱮ ᱩᱛᱟᱹᱨ ᱱᱟᱦᱟᱜ ᱮᱱᱮᱡ ᱦᱩᱭᱩᱜᱼᱟ ᱤᱧ ᱢᱮᱱᱮᱫᱼᱟ᱾ ᱟᱨ ᱦᱚᱲᱢᱚ ᱠᱚᱦᱚᱸ ᱠᱤᱪᱷᱤ ᱤᱱᱟᱹᱜ ᱛᱮ ᱴᱷᱤᱠ ᱫᱷᱟᱨᱟᱧ ᱵᱩᱡᱷᱟᱹᱣᱟ, ᱢᱟᱱᱮ ᱴᱷᱤᱠ ᱫᱚ ᱱᱤᱛᱚᱜ ᱫᱚ ᱯᱩᱨᱟᱹ ᱯᱷᱤᱴ ᱜᱤᱧ ᱵᱩᱡᱷᱟᱹᱣᱟ ᱯᱷᱤᱴ ᱫᱚ, ᱟᱫᱚ ᱮᱱ ᱨᱮᱦᱚᱸ ᱵᱚᱞ ᱮᱱᱮᱡ ᱴᱩᱨᱱᱟᱢᱮᱱᱴ ᱠᱚ ᱟᱨ 2-3 ᱫᱤᱱ ᱫᱚ ᱱᱟᱦᱟᱜ ᱵᱟᱹᱧ ᱮᱱᱮᱡᱼᱟ᱾ ᱟᱨ ᱚᱲᱟᱜ ᱨᱮᱦᱚᱸ ᱠᱟᱹᱢᱤ ᱠᱚᱦᱚᱸ ᱛᱟᱞᱮ ᱪᱟᱵᱟ ᱟᱠᱟᱱᱟ ᱱᱚᱣᱟ ᱵᱟᱨᱥᱤᱧ ᱫᱚ᱾ ᱟᱨ ᱱᱚᱣᱟ ᱵᱟᱨᱥᱤᱧ ᱫᱚ ᱟᱭᱳ ᱛᱟᱹᱠᱤᱱ ᱦᱚᱸ ᱚᱲᱟᱜ ᱠᱚᱨᱮ ᱜᱮᱠᱤᱱ ᱛᱟᱦᱮᱱ ᱠᱟᱱᱟ, ᱚᱠᱟ ᱠᱚᱛᱮ ᱦᱚᱸ ᱵᱟᱹᱠᱤᱱ ᱥᱮᱱᱚᱜ ᱠᱟᱱᱟ᱾ ᱟᱨ ᱰᱟᱹᱝᱨᱤ ᱠᱚ ᱛᱟᱞᱮ ᱢᱮᱱᱟᱜ ᱠᱚᱣᱟ, ᱰᱟᱹᱝᱨᱤ ᱠᱚᱜᱮ ᱱᱟᱦᱟᱜ ᱠᱤᱱ ᱜᱩᱯᱤ ᱵᱟᱲᱟᱭᱮᱫ ᱠᱚᱣᱟ᱾ ᱟᱨ ᱚᱱᱮ ᱱᱟᱦᱟᱜ ᱚᱲᱟᱜ ᱧᱮᱞᱚᱜ ᱠᱟᱱᱟ ᱯᱟᱹᱪᱷᱞᱟᱹ ᱨᱮ, ᱥᱤᱨᱢᱤᱴ ᱚᱲᱟᱜ, ᱚᱱᱟ ᱪᱷᱟᱛ ᱚᱲᱟᱜ ᱱᱟᱦᱟᱜ᱾ ᱟᱨ ᱚᱱᱟ ᱫᱚ ᱱᱟᱦᱟᱜ ᱤᱱᱫᱤᱨᱟ ᱟᱵᱟᱥ ᱚᱲᱟᱜ ᱞᱮ ᱧᱟᱢ ᱟᱠᱟᱫᱼᱟ᱾ ᱟᱫᱚ ᱚᱱᱟ ᱱᱟᱦᱟᱜ ᱜᱟᱯᱟ ᱞᱮ ᱯᱞᱟᱥᱴᱟᱨᱟ᱾ ᱟᱫᱚ ᱤᱧ ᱵᱟᱵᱟ ᱫᱚ ᱦᱟᱱᱛᱮ ᱵᱟᱲᱜᱮ ᱥᱮᱫ ᱨᱮ ᱢᱮᱱᱟᱭᱟ, ᱚᱱᱟ ᱜᱤᱛᱤᱞ ᱞᱮ ᱟᱹᱜᱩ ᱟᱠᱟᱫᱼᱟ ᱛᱚ, ᱟᱫᱚ ᱚᱱᱟ ᱠᱟᱹᱴᱤᱡ ᱪᱷᱟᱹᱱᱤ ᱵᱟᱲᱟ ᱧᱚᱜᱮᱜᱼᱟ᱾ ᱟᱨ ᱤᱧ ᱟᱭᱳ ᱫᱚ ᱫᱟᱠᱟᱭ ᱡᱚᱢᱮᱜᱼᱟ᱾ ᱪᱮᱫ ᱩᱛᱩ ᱥᱟᱞᱟᱜ ᱫᱟᱠᱟᱢ ᱡᱚᱢᱮᱜᱼᱟ? ᱠᱷᱚᱥᱞᱟ ᱟᱨ ᱵᱟᱦᱟ ᱠᱚᱯᱤ᱾ ᱟᱫᱚ ᱤᱧ ᱫᱚ ᱫᱟᱠᱟ ᱢᱟ ᱵᱟᱭ ᱨᱮᱸᱜᱮᱡ ᱠᱟᱱᱟ, ᱛᱮᱦᱮᱧ ᱫᱚ ᱵᱟᱹᱧ ᱡᱚᱢᱟ᱾ ᱟᱨ ᱡᱚᱢ ᱧᱚᱜ ᱢᱮ, ᱵᱟᱠᱚᱢ ᱫᱷᱟᱨᱟ᱾ ᱱᱤᱛᱚᱜ ᱫᱚ ᱵᱟᱹᱧ ᱡᱚᱢᱟ, ᱚᱱᱟ ᱛᱚᱣᱟ ᱠᱚ ᱧᱩ ᱠᱮᱫ ᱫᱚ ᱵᱤᱜᱤᱧ ᱵᱩᱡᱷᱟᱹᱣᱮᱫᱼᱟ᱾ ᱟᱨ ᱴᱟᱴᱟ ᱵᱟᱡᱟᱨᱤᱧ ᱥᱮᱱᱚᱜ ᱠᱟᱱᱟ, ᱛᱮᱦᱮᱧ ᱜᱮ ᱱᱟᱦᱟᱜ ᱤᱧ ᱨᱩᱣᱟᱹᱲᱟ᱾ ᱟᱨ ᱱᱤᱛᱚᱜ ᱚᱠᱟᱛᱮᱢ ᱥᱮᱱᱚᱜᱼᱟ? ᱱᱤᱛᱚᱜ ᱫᱚ ᱜᱩᱯᱤᱧ ᱪᱟᱞᱟᱣ ᱧᱚᱜᱚᱜᱼᱟ ᱱᱟᱦᱟᱜ᱾ ᱚ ᱦᱚᱸ, ᱜᱩᱯᱤ? ᱦᱳᱭ, ᱜᱤᱛᱤᱞ ᱠᱚ ᱪᱟᱹᱨᱱᱤ ᱵᱟᱲᱟ ᱠᱟᱛᱮ ᱜᱩᱯᱤᱧ ᱪᱟᱞᱟᱜᱼᱟ᱾ ᱦᱳᱭ ᱛᱚᱵᱮ, ᱟᱨ ᱤᱧ ᱛᱟᱵᱚᱱ ᱱᱤᱛᱚᱜ ᱫᱚ ᱥᱟᱯᱲᱟᱣ ᱵᱟᱲᱟ ᱠᱟᱛᱮᱫ, ᱯᱩᱨᱟᱹ ᱨᱮᱰᱤ ᱵᱟᱲᱟ ᱠᱟᱛᱮᱫ ᱚᱰᱚᱠ ᱦᱩᱭᱱᱟ ᱱᱟᱦᱟᱜ᱾ ᱱᱤᱛᱚᱜ ᱟᱞᱮ ᱠᱩᱞᱦᱤ ᱨᱮ ᱢᱤᱱᱟᱹᱧᱟ, ᱟᱨ ᱱᱚᱜᱼᱚᱭ ᱱᱟᱦᱟᱜ ᱵᱚᱲᱡᱟ ᱜᱤᱫᱽᱨᱟᱹ KTM ᱮ ᱥᱮᱴᱮᱨ ᱟᱠᱟᱫᱼᱟ᱾ ᱟᱨ ᱱᱚᱣᱟ KTM ᱛᱮᱜᱮ ᱱᱟᱦᱟᱜ ᱛᱮᱦᱮᱧ ᱫᱚ ᱥᱮᱱ ᱦᱩᱭᱩᱜᱼᱟ᱾ ᱟᱨ ᱯᱷᱟᱥᱴ ᱴᱟᱭᱤᱢ ᱱᱟᱦᱟᱜ ᱱᱚᱣᱟ KTM ᱫᱚᱧ ᱞᱟᱜᱟᱭᱮᱫᱼᱟ ᱛᱟᱵᱚᱱ, ᱟᱨ ᱢᱟᱲᱟᱝ ᱠᱚᱫᱚ ᱵᱟᱹᱧ ᱞᱟᱜᱟ ᱵᱟᱲᱟ ᱟᱠᱟᱫᱼᱟ᱾ ᱫᱮᱡ ᱫᱩᱧ ᱫᱮᱡ ᱟᱠᱟᱱᱟ KTM ᱨᱮ, ᱛᱚ ᱞᱟᱜᱟ ᱫᱚ ᱵᱟᱹᱧ ᱞᱟᱜᱟ ᱟᱠᱟᱫᱼᱟ᱾ ᱟᱫᱚ ᱯᱷᱟᱥᱴ ᱴᱟᱭᱤᱢ ᱱᱟᱦᱟᱜ ᱱᱚᱜᱼᱚᱭ KTM ᱞᱟᱜᱟ ᱦᱩᱭᱩᱜ ᱠᱟᱱᱟ᱾ ᱟᱨ ᱤᱧᱟᱹᱜ ᱜᱟᱹᱰᱤ ᱢᱟᱧ ᱫᱮᱠᱷᱟᱣ ᱟᱠᱟᱫ ᱯᱮᱜᱮᱭᱟ ᱱᱟᱦᱟᱜ, ᱛᱮᱧᱟᱝ ᱦᱚᱲᱟᱜ ᱜᱟᱹᱰᱤ᱾ ᱟᱨ ᱨᱟᱹᱯᱩᱫ ᱨᱟᱹᱯᱩᱫ ᱜᱟᱹᱰᱤ, ᱚᱱᱟ ᱜᱟᱹᱰᱤ ᱜᱮ ᱱᱟᱦᱟᱜ ᱤᱧ ᱫᱩᱧ ᱞᱟᱜᱟ ᱵᱟᱲᱟᱭᱮᱫᱼᱟ ᱛᱟᱦᱮᱸᱫ᱾ ᱟᱫᱚ ᱯᱩᱭᱥᱟᱹ ᱴᱟᱠᱟ ᱠᱚᱧ ᱫᱚᱦᱚ ᱞᱮᱠᱷᱟᱱ ᱦᱟᱸᱜ ᱤᱧ ᱦᱚᱸ ᱜᱟᱹᱰᱤ ᱠᱚᱧ ᱠᱤᱨᱤᱧᱟᱹᱧ ᱢᱮᱱᱮᱫᱼᱟ᱾ ᱟᱫᱚ ᱦᱟᱯᱮ ᱛᱤᱥ ᱩᱛᱟᱹᱨᱤᱧ ᱠᱤᱨᱤᱧᱮᱫᱼᱟ, ᱟᱨ ᱠᱤᱨᱤᱧ ᱠᱷᱟᱱ ᱢᱟ ᱱᱟᱦᱟᱜ ᱤᱧ ᱞᱟᱹᱭ ᱟᱯᱮ ᱜᱮᱭᱟ ᱱᱤᱦᱟᱹᱛᱤ ᱜᱮ᱾ ᱟᱫᱚ ᱴᱷᱤᱠ ᱜᱮᱭᱟ, ᱱᱤᱛᱚᱜ ᱫᱚ ᱱᱟᱦᱟᱜ ᱰᱟᱭᱨᱮᱠᱴ ᱦᱟᱱᱟ ᱡᱚᱴᱟᱣ ᱠᱚᱲᱟᱭ ᱛᱟᱺᱜᱤ ᱟᱠᱟᱫᱤᱧᱟ, ᱚᱸᱰᱮ ᱠᱷᱚᱱᱟᱜ ᱢᱤᱫ ᱫᱷᱟᱣ ᱛᱮ ᱱᱟᱦᱟᱜ ᱰᱟᱭᱨᱮᱠᱴ ᱴᱟᱴᱟ ᱵᱟᱡᱟᱨ ᱩᱛᱟᱹᱨ ᱞᱤᱧ ᱩᱴᱷᱟᱹᱣᱟ᱾ ᱟᱨ ᱴᱷᱤᱠ ᱜᱮᱭᱟ, ᱛᱚᱵᱮ ᱱᱤᱛᱚᱜ ᱫᱚ ᱪᱮᱫ ᱠᱟᱹᱢᱤ ᱨᱮ ᱱᱟᱦᱟᱜ ᱥᱮᱱ ᱦᱩᱭᱩᱜ ᱠᱟᱱᱟ, ᱚᱱᱟ ᱥᱮᱴᱮᱨ ᱠᱟᱛᱮᱫ ᱩᱛᱟᱹᱨ ᱱᱟᱦᱟᱜ ᱵᱟᱲᱟᱭᱚᱜᱼᱟ᱾ ᱱᱚᱣᱟ KTM ᱜᱟᱹᱰᱤ ᱞᱟᱜᱟ ᱦᱚᱸ ᱟᱹᱰᱤ ᱛᱟᱡᱟ ᱵᱩᱡᱷᱟᱹᱣᱮᱱᱟ᱾ ᱯᱷᱟᱥᱴ ᱴᱟᱭᱤᱢ ᱱᱟᱦᱟᱜ ᱤᱧ ᱞᱟᱜᱟᱭᱟ ᱛᱟᱵᱚᱱ, ᱞᱟᱹᱭ ᱟᱠᱟᱫ ᱯᱮᱜᱮᱭᱟᱹᱧ ᱢᱟᱲᱟᱝ ᱦᱚᱸ, ᱯᱷᱟᱥᱴ ᱴᱟᱭᱤᱢ ᱤᱧ ᱞᱟᱜᱟᱭᱟ, ᱟᱹᱰᱤ ᱛᱟᱡᱟᱧ ᱵᱩᱡᱷᱟᱹᱣᱮᱫᱼᱟ᱾ ᱟᱨ ᱱᱤᱛᱚᱜ ᱫᱚ ᱱᱟᱦᱟᱜ ᱱᱩᱭ ᱡᱚᱴᱟᱣ ᱠᱚᱲᱟ ᱥᱟᱞᱟᱜ ᱱᱚᱰᱮ ᱨᱟᱭᱨᱚᱝᱯᱩᱨ, ᱱᱚᱣᱟ ᱪᱮᱫ ᱪᱷᱚᱠᱚ ᱠᱟᱱᱟ? ᱱᱚᱣᱟ ᱫᱚ ᱢᱩᱨᱢᱩ ᱪᱷᱚᱠᱚ᱾ ᱟᱨ ᱱᱚᱰᱮ ᱱᱟᱦᱟᱜ ᱞᱤᱧ ᱧᱟᱯᱟᱢᱮᱱᱟ᱾ ᱟᱫᱚ ᱱᱤᱛᱚᱜ ᱡᱚᱴᱟᱣ ᱠᱚᱲᱟ ᱯᱟᱹᱨᱤ ᱱᱟᱦᱟᱜ ᱞᱟᱜᱟᱭᱟ, ᱤᱧ ᱫᱚ ᱯᱟᱹᱪᱷᱞᱟᱹ ᱨᱤᱧ ᱫᱩᱲᱩᱵᱼᱟ᱾ ᱟᱫᱚ ᱢᱮᱱᱟ ᱤᱧ ᱯᱟᱹᱨᱤᱧ ᱞᱟᱜᱟᱭᱟ᱾ ᱟᱨ ᱱᱩᱭ ᱫᱚ ᱱᱟᱦᱟᱜ ᱡᱚᱴᱟᱣ ᱠᱚᱲᱟ ᱫᱚ ᱦᱩᱭᱩᱜ ᱠᱟᱱᱟ ᱪᱤᱛᱨᱤ ᱴᱟᱝᱜᱽᱨᱟ ᱟᱹᱛᱩ ᱫᱚ ᱱᱟᱦᱟᱜ, ᱟᱨ ᱟᱹᱞᱤᱧ ᱠᱞᱟᱥᱢᱮᱴ ᱠᱟᱱᱟ ᱱᱟᱦᱟᱜ ᱞᱤᱧ, ᱟᱨ ᱟᱹᱰᱤ ᱠᱮᱴᱮᱡ ᱜᱮᱞᱤᱧ ᱡᱚᱴᱟᱣᱟ, ᱡᱤᱜᱽᱨᱤ ᱫᱳᱥᱛ᱾ ᱟᱨ ᱛᱮᱦᱮᱧ ᱫᱚ ᱱᱟᱦᱟᱜ ᱡᱷᱟᱲᱠᱷᱚᱸᱰ ᱫᱤᱥᱚᱢ ᱞᱟᱝ ᱥᱮᱱᱚᱜ ᱠᱟᱱᱟ, ᱵᱩᱡᱷᱟᱹᱣ᱾ ᱟᱨ ᱚᱸᱰᱮ ᱫᱚ ᱱᱟᱦᱟᱜ ᱦᱤᱱᱫᱤ ᱛᱮᱜᱮ ᱞᱟᱝ ᱨᱚᱲᱟ᱾ ᱴᱷᱤᱠ ᱜᱮᱭᱟ, ᱦᱤᱱᱫᱤ ᱛᱮ ᱨᱚᱲ ᱨᱮᱱᱟᱜ ᱪᱮᱥᱴᱟ ᱚᱱᱟ ᱢᱟ ᱵᱟᱞᱟᱝ ᱵᱟᱰᱟᱭ ᱫᱷᱟᱨᱟ᱾ ᱦᱤᱱᱫᱤ ᱨᱚᱲ ᱫᱚ ᱱᱟᱦᱟᱜ ᱵᱟᱹᱞᱤᱧ ᱵᱟᱰᱟᱭᱟ, ᱟᱫᱚ ᱚᱸᱰᱮ ᱦᱤᱱᱫᱤ ᱛᱮ ᱨᱚᱲ ᱱᱟᱦᱟᱜ ᱞᱤᱧ ᱪᱮᱥᱴᱟᱭᱟ᱾ ᱟᱨ ᱫᱮᱞᱟ ᱞᱟᱜᱟᱭ ᱢᱮ ᱛᱟᱞᱟᱝ᱾ ᱟᱨ ᱥᱩᱱᱩᱢ ᱠᱚ ᱱᱟᱦᱟᱜ ᱯᱩᱨᱟᱹ ᱞᱤᱧ ᱫᱩᱞ ᱨᱮᱰᱤ ᱴᱷᱤᱠ ᱟᱠᱟᱫᱼᱟ, 500 ᱴᱟᱠᱟ ᱱᱟᱦᱟᱜ ᱞᱤᱧ ᱫᱩᱞ ᱟᱠᱟᱫᱼᱟ, ᱵᱟᱭ ᱪᱟᱱᱥ ᱠᱟᱛᱷᱟ ᱟᱛᱨᱟ ᱦᱚᱨ ᱠᱚᱨᱮ ᱟᱞᱚ ᱪᱟᱵᱟᱜ ᱢᱟ᱾ ᱟᱨ I want you to come over. I wish that you would come and give me something to prove. Won't you pull me closer? I think that I'm obsessed with everything that you do. I'm waiting, trying to be patient. You look like a painting. It's so frustrating. I hate it, yeah. I probably shouldn't say this. I probably should erase it. ᱟᱨ ᱱᱤᱛᱚᱜ ᱫᱚ ᱛᱟᱵᱚᱱ ᱦᱟᱸᱜ ᱥᱮᱴᱮᱨ ᱦᱩᱭ ᱟᱠᱟᱱᱟ ᱳᱰᱤᱥᱟ ᱡᱷᱟᱲᱠᱷᱚᱸᱰ ᱵᱚᱰᱚᱨ᱾ ᱚᱱᱟ ᱯᱟᱹᱪᱷᱞᱟᱹ ᱨᱮ ᱡᱟᱦᱟᱱᱟᱜ ᱯᱮ ᱧᱮᱞᱮᱜᱼᱟ, ᱚᱱᱟ ᱦᱟᱱᱟ ᱯᱟᱥᱴᱟ ᱱᱟᱦᱟᱜ ᱞᱤᱧ ᱯᱟᱨᱚᱢ ᱞᱮᱱᱠᱷᱟᱱ ᱫᱚ ᱱᱟᱦᱟᱜ ᱚᱱᱟ ᱫᱚ ᱡᱷᱟᱲᱠᱷᱚᱸᱰ ᱥᱤᱢᱟᱹ ᱱᱟᱦᱟᱜ ᱞᱤᱧ ᱞᱮᱵᱮᱫᱟ᱾ ᱟᱨ ᱱᱤᱛᱚᱜ ᱫᱚ ᱱᱟᱦᱟᱜ ᱳᱰᱤᱥᱟ ᱨᱮᱜᱮ ᱢᱮᱱᱟᱜ ᱞᱤᱧᱟ᱾ ᱟᱨ ᱱᱚᱰᱮ ᱠᱷᱚᱱᱟᱜ ᱫᱚ ᱱᱟᱦᱟᱜ ᱴᱟᱴᱟ ᱫᱚ ᱥᱩᱨ ᱜᱮᱭᱟ᱾ ᱛᱤᱱᱟᱹᱜ? ᱴᱟᱴᱟ ᱫᱚ ᱦᱩᱭᱩᱜ ᱠᱟᱱᱟ 35 ᱠᱤᱞᱳᱢᱤᱴᱟᱨ ᱱᱟᱦᱟᱜ ᱱᱚᱰᱮ ᱠᱷᱚᱱᱟᱜ ᱫᱚ ᱱᱟᱦᱟᱜ᱾ ᱟᱨ ᱠᱟᱹᱢᱤ ᱠᱚ ᱱᱟᱦᱟᱜ ᱪᱟᱵᱟ ᱵᱟᱲᱟ ᱠᱟᱛᱮᱫ ᱛᱮᱦᱮᱧ ᱜᱮ ᱱᱟᱦᱟᱜ ᱨᱩᱣᱟᱹᱲ ᱦᱩᱭᱩᱜᱼᱟ᱾ ᱟᱨ ᱚᱲᱟᱜ ᱠᱷᱚᱱᱟᱜ ᱫᱚ ᱱᱟᱦᱟᱜ ᱚᱱᱟ ᱨᱟᱭᱨᱚᱝᱯᱩᱨ ᱞᱤᱧ ᱯᱟᱨᱚᱢ ᱠᱮᱜᱼᱟ, ᱵᱚᱦᱚᱲᱫᱟ ᱠᱷᱚᱱᱟᱜ ᱞᱤᱧ ᱯᱟᱨᱚᱢ ᱠᱮᱜᱼᱟ, ᱛᱤᱨᱤᱝ ᱞᱤᱧ ᱯᱟᱨᱚᱢ ᱟᱠᱟᱫ, ᱱᱤᱛᱚᱜ ᱳᱰᱤᱥᱟ ᱡᱷᱟᱲᱠᱷᱚᱸᱰ ᱵᱚᱰᱚᱨ ᱨᱮ ᱢᱮᱱᱟᱜ ᱞᱤᱧᱟ᱾ ᱟᱨ ᱡᱚᱴᱟᱣ ᱠᱚᱲᱟ ᱦᱚᱸ ᱜᱟᱹᱰᱤ ᱜᱮ ᱱᱟᱦᱟᱜ ᱮ ᱞᱟᱜᱟ ᱠᱮᱜᱼᱟ ᱦᱟᱸᱰᱮ ᱨᱟᱭᱨᱚᱝᱯᱩᱨ ᱠᱷᱚᱱᱟᱜ ᱫᱚ᱾ ᱟᱫᱚ ᱱᱤᱛᱚᱜ ᱫᱚ ᱱᱟᱦᱟᱜ ᱤᱧ ᱯᱟᱹᱨᱤᱧ ᱞᱟᱜᱟᱭᱟ ᱱᱤᱛᱚᱜ ᱫᱚ ᱜᱟᱹᱰᱤ᱾ ᱟᱨ ᱱᱚᱣᱟ ᱜᱟᱹᱰᱤ ᱞᱟᱜᱟ ᱠᱟᱛᱮᱫ ᱦᱚᱸ ᱟᱹᱰᱤ ᱛᱟᱡᱟ ᱵᱩᱡᱷᱟᱹᱜ ᱠᱟᱱᱟ, ᱯᱷᱟᱥᱴ ᱴᱟᱭᱤᱢ ᱤᱧ ᱞᱟᱜᱟᱭᱟ, ᱟᱹᱰᱤ ᱨᱟᱹᱥᱠᱟᱹᱧ ᱵᱩᱡᱷᱟᱹᱣᱮᱜᱼᱟ᱾ ᱟᱨ ᱱᱚᱝᱠᱟᱱ ᱜᱟᱹᱰᱤ ᱜᱮ ᱱᱟᱦᱟᱜ ᱠᱤᱨᱤᱧ ᱦᱩᱭᱩᱜᱼᱟ ᱤᱧ ᱢᱮᱱᱮᱫᱼᱟ, ᱟᱫᱚ ᱯᱩᱭᱥᱟᱹ ᱴᱟᱠᱟ ᱠᱚ ᱦᱟᱯᱮ ᱩᱱᱟᱹᱜ ᱤᱧ ᱠᱩᱲᱟᱹᱜ ᱠᱟᱱᱟ ᱪᱮ ᱵᱟᱝᱟ᱾ ᱟᱨ ᱫᱟᱫᱟ, ᱯᱟᱹᱨᱤ ᱧᱚᱜ ᱟᱢᱟ ᱪᱮᱧ ᱵᱟᱹᱧ ᱯᱟᱹᱨᱤᱭᱟᱢᱟ? ᱟᱢ ᱜᱮ ᱯᱟᱹᱨᱤ ᱠᱷᱟᱱ᱾ ᱦᱮᱸ? ᱯᱟᱹᱨᱤ ᱧᱚᱜ ᱟᱹᱧ ᱠᱷᱟᱱ ᱚᱱᱟ ᱦᱚᱸ᱾ ᱟᱨ ᱵᱟᱢ ᱪᱤᱱᱦᱟᱹᱯ ᱠᱟᱱᱟ ᱮᱱᱛᱮᱱ, ᱦᱚᱲ ᱦᱚᱸᱢ ᱦᱮᱸᱫᱮ ᱜᱮᱭᱟ᱾ ᱠᱟᱹᱴᱤᱡ ᱚᱪᱚᱜ ᱧᱚᱜ ᱢᱮ, ᱵᱟᱠᱷᱟᱱ ᱠᱚ ᱢᱮᱱᱟ ᱚᱠᱚᱭ ᱠᱟᱱᱟ ᱮᱱᱛᱮᱱ, ᱚᱠᱚᱭ ᱫᱚ ᱵᱟᱝᱟ᱾ ᱴᱷᱤᱠ ᱜᱮᱭᱟ, ᱱᱤᱛᱚᱜ ᱫᱚ ᱛᱟᱵᱚᱱ ᱯᱮ ᱪᱤᱱᱦᱟᱹᱣᱤᱧ ᱠᱟᱱ ᱜᱮᱭᱟ, ᱚᱠᱚᱭ ᱠᱟᱹᱱᱟᱹᱧ᱾ ᱟᱨ ᱴᱷᱤᱠ ᱜᱮᱭᱟ, ᱛᱚᱵᱮ ᱧᱩᱛᱩᱢ ᱫᱚ ᱱᱟᱦᱟᱜ ᱛᱟᱭ ᱦᱩᱭᱩᱜ ᱠᱟᱱᱟ ᱨᱟᱢᱥᱟᱹᱭ ᱴᱩᱰᱩ᱾ ᱚᱸᱰᱮ ᱴᱟᱴᱟ ᱢᱳᱴᱚᱨᱥ ᱚᱯᱷᱤᱥ ᱩᱛᱟᱹᱨ ᱨᱮᱜᱮ ᱱᱟᱦᱟᱜ ᱵᱚ ᱧᱟᱯᱟᱢᱟ ᱱᱤᱛᱚᱜ ᱫᱚ ᱱᱟᱦᱟᱜ᱾ ᱟᱨ ᱢᱚᱡᱷᱤ ᱨᱮ ᱫᱚ ᱰᱟᱭᱨᱮᱠᱴ ᱚᱸᱰᱮ ᱩᱛᱟᱹᱨ ᱜᱮ ᱱᱟᱦᱟᱜ ᱞᱤᱧ ᱥᱮᱱᱚᱜ ᱠᱟᱱ ᱫᱚ, ᱟᱨ ᱢᱚᱡᱷᱤ ᱨᱮᱢᱟ ᱚᱱᱠᱟ ᱵᱷᱤᱰᱤᱭᱳ ᱠᱚ ᱦᱟᱸᱜ ᱵᱟᱹᱞᱤᱧ ᱵᱮᱱᱟᱣᱟ᱾ ᱟᱫᱚ ᱰᱟᱭᱨᱮᱠᱴ ᱦᱟᱸᱰᱮ ᱩᱛᱟᱹᱨ ᱵᱚ ᱧᱟᱯᱟᱢᱟ᱾ If that's the last thing that I could do, call me a fan. I'm living, give me your hand. I'm in it, yeah. I wanna be with you. If that's the last thing that I could do. I wanna be with you. If that's the last thing that I could do, I wanna be with you. If that's the last thing that I could do. ᱟᱨ ᱡᱟᱦᱟᱸ ᱠᱟᱹᱢᱤ ᱨᱮ ᱱᱟᱦᱟᱜ ᱴᱟᱴᱟ ᱦᱮᱡ ᱦᱩᱭ ᱟᱠᱟᱱᱟ, ᱟᱨ ᱚᱱᱟ ᱡᱟᱭᱜᱟ ᱫᱚ ᱱᱟᱦᱟᱜ ᱥᱮᱴᱮᱨ ᱦᱩᱭᱱᱟ᱾ ᱟᱨ ᱱᱚᱣᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱴᱟᱴᱟ ᱢᱳᱴᱚᱨᱥ ᱚᱯᱷᱤᱥ ᱱᱟᱦᱟᱜ ᱱᱚᱰᱮ᱾ ᱟᱨ ᱱᱚᱰᱮ ᱜᱮ ᱱᱟᱦᱟᱜ ᱤᱧ ᱫᱚ ᱦᱮᱡ ᱟᱠᱟᱱᱟᱹᱧ, ᱱᱚᱣᱟ ᱚᱯᱷᱤᱥ ᱨᱮᱜᱮ ᱠᱟᱹᱢᱤ ᱫᱚ ᱢᱮᱱᱟᱜᱼᱟ᱾ ᱟᱨ ᱠᱟᱹᱢᱤ ᱫᱚ ᱱᱟᱦᱟᱜ ᱪᱮᱠ ᱤᱫᱤ ᱜᱮ ᱱᱟᱦᱟᱜ ᱤᱧ ᱦᱮᱡ ᱟᱠᱟᱱᱟ᱾ ᱟᱨ ᱴᱟᱴᱟ ᱢᱳᱴᱚᱨᱥ ᱨᱮ ᱡᱟᱦᱟᱸ ᱛᱤᱱᱟᱹᱜ ᱯᱞᱮᱭᱟᱨ JSA league ᱨᱮᱠᱚ ᱥᱟᱭᱤᱱ ᱞᱮᱫ ᱛᱟᱦᱮᱸᱫ, ᱡᱚᱛᱚ ᱠᱚᱲᱟ ᱠᱚ ᱤᱫᱤ ᱠᱮᱜᱼᱟ ᱯᱩᱭᱥᱟᱹ ᱫᱚ, ᱪᱮᱠ ᱫᱚ ᱱᱟᱦᱟᱜ᱾ ᱠᱷᱟᱹᱞᱤ ᱤᱧ ᱜᱮ ᱱᱟᱦᱟᱜ ᱵᱟᱹᱧ ᱤᱫᱤ ᱟᱠᱟᱫᱼᱟ᱾ ᱟᱫᱚ ᱪᱮᱠ ᱤᱧ ᱤᱫᱤᱭᱟ ᱟᱨ ᱛᱤᱱᱟᱹᱜ ᱯᱩᱭᱥᱟᱹ ᱱᱟᱦᱟᱜ ᱤᱧ ᱧᱟᱢᱮᱜᱼᱟ, ᱟᱨ ᱚᱱᱟ ᱢᱟ ᱱᱟᱦᱟᱜ ᱤᱧ ᱦᱚᱸ ᱵᱟᱹᱧ ᱵᱟᱲᱟᱭ ᱜᱚᱫ ᱟᱠᱟᱫᱼᱟ᱾ ᱟᱫᱚ ᱱᱤᱛᱚᱜ ᱱᱟᱦᱟᱜ ᱚᱱᱟ ᱚᱯᱷᱤᱥ ᱵᱷᱤᱛᱟᱹᱨ ᱱᱟᱦᱟᱜ ᱵᱚᱞᱚ ᱦᱩᱭᱩᱜᱼᱟ ᱟᱨ ᱚᱸᱰᱮ ᱠᱷᱚᱱᱟᱜ ᱪᱮᱠ ᱱᱟᱦᱟᱜ ᱞᱤᱧ ᱤᱫᱤᱭᱟ ᱟᱨ ᱥᱤᱫᱷᱟᱹ ᱦᱟᱱᱟ ᱵᱮᱝᱠ ᱱᱟᱦᱟᱜ ᱞᱤᱧ ᱥᱮᱱᱚᱜᱼᱟ᱾ ᱥᱮᱱᱴᱨᱟᱞ ᱵᱮᱝᱠ ᱢᱤᱫᱴᱟᱝ ᱢᱮᱱᱟᱜᱼᱟ, ᱚᱸᱰᱮ ᱵᱮᱝᱠ ᱥᱮᱱ ᱠᱟᱛᱮᱫ ᱱᱟᱦᱟᱜ ᱞᱤᱧ ᱚᱰᱚᱠᱟ᱾ ᱟᱨ ᱱᱤᱛᱚᱜ ᱱᱟᱦᱟᱜ ᱱᱚᱣᱟ ᱚᱯᱷᱤᱥ ᱜᱮ ᱵᱚᱞᱚ ᱠᱟᱛᱮᱫ ᱞᱤᱧ ᱚᱰᱚᱠᱟ ᱪᱮᱠ ᱛᱤᱱᱟᱹᱜ ᱠᱚ ᱮᱢᱟᱞᱤᱧ ᱠᱟᱱᱟ᱾ हेलो, बोल रहे हैं कि KL 25 का 6। ठीक है ना? ठीक है सर। चेक दे दिया, उठा लो 18,000 ना। हाँ, हाँ। 9/12, ये 9/1/2023 का। आज 10, एक महीना हो गया। हाँ। ठीक है, उठा लो। ᱟᱨ ᱚᱱᱮ ᱱᱟᱦᱟᱜ ᱯᱟᱹᱪᱷᱞᱟᱹ ᱨᱮ ᱡᱟᱦᱟᱸ ᱥᱮᱱᱴᱨᱟᱞ ᱵᱮᱝᱠ ᱚᱯᱷ ᱤᱱᱰᱤᱭᱟ bank ᱱᱟᱦᱟᱜ ᱯᱮ ᱧᱮᱞᱮᱜᱼᱟ, ᱚᱸᱰᱮ ᱱᱚᱣᱟ ᱵᱮᱝᱠ ᱠᱷᱚᱱᱟᱜ ᱜᱮ ᱱᱟᱦᱟᱜ ᱯᱩᱭᱥᱟᱹ ᱫᱚ ᱱᱟᱦᱟᱜ ᱞᱤᱧ ᱚᱰᱚᱠ ᱠᱮᱜᱼᱟ᱾ ᱟᱨ ᱵᱷᱤᱛᱟᱹᱨ ᱠᱚᱨᱮ ᱫᱚ ᱱᱟᱦᱟᱜ ᱠᱮᱢᱮᱨᱟ ᱠᱚᱫᱚ ᱱᱚ ᱮᱞᱟᱣ ᱜᱮ, ᱟᱫᱚ ᱵᱟᱨᱦᱮ ᱥᱮᱫ ᱠᱷᱚᱱᱟᱜ ᱤᱧ ᱞᱟᱹᱭ ᱧᱚᱜ ᱟᱯᱮ ᱠᱟᱱᱟ᱾ ᱟᱫᱚ ᱴᱟᱴᱟ ᱢᱳᱴᱚᱨᱥ ᱚᱯᱷᱤᱥ ᱡᱟᱦᱟᱸ ᱨᱮ ᱚᱯᱷᱤᱥ ᱞᱤᱧ ᱥᱮᱱ ᱞᱮᱱᱟ, ᱚᱸᱰᱮ ᱠᱷᱚᱱᱟᱜ ᱚᱱᱟ ᱥᱩᱨ ᱨᱮᱜᱮ ᱱᱟᱦᱟᱜ ᱱᱚᱣᱟ ᱵᱮᱝᱠ ᱫᱚ ᱱᱟᱦᱟᱜ ᱢᱮᱱᱟᱜᱼᱟ᱾ ᱟᱨ ᱯᱩᱭᱥᱟᱹ ᱠᱚᱫᱚ ᱞᱤᱧ ᱚᱰᱚᱠ ᱠᱮᱜᱼᱟ, ᱟᱹᱰᱤ ᱥᱟᱸᱜᱮ ᱥᱟᱸᱜᱮ ᱦᱩᱭᱱᱟ ᱠᱟᱹᱢᱤ ᱠᱚᱫᱚ᱾ ᱟᱨ ᱱᱤᱛᱚᱜ ᱴᱟᱭᱤᱢ ᱦᱩᱭᱩᱜ ᱠᱟᱱᱟ, ᱛᱤᱱᱟᱹᱜ ᱦᱩᱭᱩᱜ ᱠᱟᱱᱟ ᱴᱟᱭᱤᱢ? ᱱᱤᱛᱚᱜ 3ᱴᱟ ᱯᱟᱠᱟ ᱯᱟᱠᱤ ᱦᱩᱭᱩᱜ ᱠᱟᱱᱟ᱾ ᱟᱨ ᱱᱤᱛᱚᱜ ᱥᱤᱫᱷᱟᱹ ᱱᱟᱦᱟᱜ ᱚᱲᱟᱜ ᱞᱤᱧ ᱥᱮᱱᱚᱜᱼᱟ᱾ ᱟᱨ ᱚᱲᱟᱜ ᱯᱟᱠᱟ ᱯᱟᱠᱤ ᱞᱤᱧ ᱥᱮᱴᱮᱨᱚᱜᱼᱟ 4:30, 5 ᱵᱟᱡᱮ ᱯᱟᱠᱟ ᱯᱟᱠᱤ ᱞᱤᱧ ᱥᱮᱱᱚᱜᱼᱟ᱾ ᱟᱨ ᱥᱮᱴᱮᱨᱚᱜᱼᱟ ᱱᱟᱦᱟᱜ ᱞᱤᱧ᱾ ᱟᱨ ᱱᱤᱛᱚᱜ ᱢᱟ ᱱᱟᱦᱟᱜ ᱚᱠᱟ ᱠᱚᱨᱮ ᱦᱚᱸ ᱱᱟᱦᱟᱜ ᱵᱟᱹᱞᱤᱧ ᱛᱤᱸᱜᱩ ᱵᱟᱲᱟᱜᱼᱟ᱾ ᱟᱫᱚ ᱴᱷᱤᱠ ᱜᱮᱭᱟ, ᱚᱰᱚᱠ ᱠᱮᱜᱼᱟ ᱞᱤᱧ᱾ ᱟᱨ ᱱᱤᱛᱚᱜ ᱱᱟᱦᱟᱜ ᱚᱠᱟ ᱥᱮᱫ ᱨᱮᱞᱟᱝ ᱡᱚᱢ ᱧᱩ ᱵᱟᱲᱟ ᱧᱚᱜᱟ ᱠᱟᱹᱴᱤᱡ? ᱛᱮᱦᱮᱧ ᱢᱟ ᱯᱩᱭᱥᱟᱹ ᱢᱟ ᱟᱹᱰᱤ ᱞᱟᱝ ᱫᱚᱨᱢᱟ ᱟᱠᱟᱱᱟ᱾ ᱯᱩᱭᱥᱟᱹ ᱠᱚ ᱯᱚᱠᱮᱴ ᱨᱮᱦᱚᱸ ᱯᱩᱨᱟᱹ ᱯᱷᱩᱞ᱾ ᱞᱤᱥᱮᱱᱥᱤ ᱛᱮᱱᱟᱜ ᱠᱟᱱᱟ ᱵᱚᱞᱚᱱᱟᱜ ᱫᱚ᱾ ᱞᱤᱥᱮᱱᱥᱤ᱾ ᱫᱚᱨᱢᱟ ᱧᱚᱜ ᱦᱩᱭ ᱠᱟᱱᱟ᱾ ᱟᱨ ᱵᱟᱠᱷᱟᱱ ᱥᱤᱫᱷᱟᱹ ᱟᱞᱮ ᱚᱲᱟᱜ ᱜᱤᱧ ᱤᱫᱤ ᱢᱮᱭᱟ, ᱢᱟᱹᱲᱤ ᱫᱟᱠᱟ ᱜᱤᱧ ᱠᱷᱩᱣᱟᱹᱣ ᱢᱮᱭᱟ᱾ ᱵᱷᱟᱭ ᱜᱮ ᱫᱚ᱾ ᱦᱳᱭ᱾ ᱟᱫᱚ ᱴᱷᱤᱠ ᱜᱮᱭᱟ, ᱚᱱᱠᱟ ᱠᱚᱫᱚ ᱡᱚᱢ ᱧᱩ ᱠᱚᱫᱚ ᱚᱱᱠᱟ ᱫᱚ ᱵᱟᱹᱞᱤᱧ ᱡᱚᱢ ᱧᱩᱭᱟ, ᱥᱤᱫᱷᱟᱹ ᱚᱲᱟᱜ ᱜᱮᱞᱤᱧ ᱥᱮᱱᱚᱜᱼᱟ᱾ ᱟᱨ ᱫᱟᱠᱟ ᱠᱚᱦᱚᱸ ᱦᱳᱴᱮᱞ ᱨᱮᱞᱤᱧ ᱡᱚᱢ ᱠᱮᱜᱼᱟ, ᱟᱫᱚ ᱚᱱᱟ ᱵᱷᱤᱰᱤᱭᱳ ᱠᱚᱫᱚ ᱵᱟᱹᱧ ᱵᱮᱱᱟᱣ ᱫᱟᱲᱮᱭᱟᱫᱟ᱾ ᱟᱫᱚ ᱴᱷᱤᱠ ᱜᱮᱭᱟ, ᱱᱤᱛᱚᱜ ᱫᱚ ᱱᱟᱦᱟᱜ ᱚᱲᱟᱜ ᱩᱛᱟᱹᱨ ᱜᱮ ᱥᱮᱴᱮᱨ ᱦᱩᱭᱩᱜᱼᱟ᱾ ᱟᱨ ᱱᱤᱛᱚᱜ ᱯᱩᱭᱥᱟᱹ ᱫᱚᱨᱢᱟ ᱞᱤᱧ ᱦᱟᱛᱟᱣ ᱠᱮᱜᱼᱟ᱾ ᱫᱚᱨᱢᱟ ᱦᱟᱛᱟᱣ ᱦᱩᱭᱱᱟ᱾ ᱦᱮᱸ᱾ ᱟᱨ ᱵᱤᱨᱡᱩ ᱫᱟ ᱦᱚᱸ ᱵᱟᱭ ᱦᱟᱛᱟᱣ ᱞᱮᱫ ᱛᱟᱦᱮᱸᱫ, ᱟᱹᱞᱤᱧ ᱵᱟᱨ ᱦᱚᱲ ᱜᱮᱞᱮ ᱢᱩᱪᱟᱹᱫ ᱞᱟᱥᱴ ᱞᱤᱧ ᱥᱟᱨᱮᱡ ᱞᱮᱱᱟ ᱛᱟᱦᱮᱸᱫ᱾ ᱟᱨ ᱛᱮᱦᱮᱧ ᱢᱤᱫ ᱫᱷᱟᱣ ᱛᱮ ᱦᱟᱛᱟᱣ ᱠᱟᱛᱮ ᱤᱧ ᱫᱚ ᱵᱟᱹᱧ ᱵᱟᱲᱟᱭ ᱛᱟᱦᱮᱸᱫ, ᱤᱧ ᱫᱚᱧ ᱵᱟᱲᱟᱭᱟ ᱟᱢ ᱫᱚᱢ ᱦᱟᱛᱟᱣ ᱟᱠᱟᱫᱼᱟ, ᱟᱫᱚ ᱟᱢ ᱦᱚᱸ ᱵᱟᱹᱧ ᱯᱷᱳᱱ ᱟᱠᱟᱫᱼᱟ ᱟᱢ ᱴᱷᱮᱱ ᱦᱚᱸ᱾ ᱟᱫᱚ ᱛᱮᱦᱮᱧ ᱩᱛᱟᱹᱨ ᱱᱚᱣᱟ ᱵᱮᱝᱠ ᱨᱮᱞᱤᱧ ᱧᱟᱯᱟᱢ ᱠᱟᱱᱟ ᱴᱟᱴᱠᱟ ᱜᱮ᱾ ᱟᱫᱚ ᱠᱩᱞᱤ ᱜᱚᱫ ᱠᱮᱫᱮᱭᱟᱹᱧ, ᱢᱮᱛᱟᱭ ᱠᱟᱹᱱᱟᱹᱧ, "ᱟᱢ ᱦᱚᱸ ᱵᱟᱢ ᱦᱟᱛᱟᱣ ᱟᱠᱟᱫᱼᱟ?" "ᱦᱳᱭ," ᱢᱮᱱᱟ, "ᱤᱧ ᱦᱚᱸ ᱵᱟᱹᱧ ᱦᱟᱛᱟᱣ ᱟᱠᱟᱫᱼᱟ᱾" ᱦᱳᱭ, ᱟᱫᱚ ᱱᱤᱛᱚᱜ ᱫᱚᱞᱤᱧ ᱵᱟᱱᱟ ᱦᱚᱲ ᱯᱩᱭᱥᱟᱹ ᱠᱚᱫᱚᱞᱤᱧ ᱚᱰᱚᱠ ᱠᱮᱜᱼᱟ, ᱱᱤᱛᱚᱜ ᱫᱚᱞᱮ ᱡᱮ ᱡᱟᱦᱟᱨᱚᱜ ᱞᱟᱹᱜᱤᱫ ᱦᱟᱸᱜ᱾ ᱟᱨ ᱱᱩᱭ ᱵᱤᱨᱡᱩ ᱫᱟ ᱢᱟ ᱱᱟᱦᱟᱜ ᱪᱟᱭᱵᱟᱥᱟᱭ ᱥᱮᱱᱚᱜᱼᱟ ᱱᱤᱛᱚᱜ, ᱟᱨ ᱟᱹᱞᱤᱧ ᱢᱟ ᱦᱟᱱᱛᱮ ᱳᱰᱤᱥᱟ᱾ ᱦᱳᱭ᱾ ᱟᱫᱚ ᱯᱚᱭᱥᱟ ᱠᱚᱫᱚ ᱞᱮ ᱚᱰᱚᱠ ᱠᱮᱜᱼᱟ ᱱᱤᱛᱚᱜ ᱫᱚ᱾ ᱛᱮᱦᱮᱧ ᱫᱚ ᱟᱹᱰᱤ ᱰᱮᱢᱵᱟᱜ ᱴᱟᱠᱟ ᱦᱟᱸᱜ ᱢᱮᱱᱟᱜᱼᱟ, ᱛᱮᱦᱮᱧ ᱫᱚ ᱟᱹᱰᱤ ᱯᱚᱠᱮᱴ ᱜᱚᱨᱚᱢ ᱜᱮ ᱛᱟᱞᱮ ᱢᱮᱱᱟᱜᱼᱟ᱾ ᱦᱮᱸ᱾ ᱴᱟᱴᱟ ᱵᱟᱡᱟᱨ ᱠᱷᱚᱱᱟᱜ ᱚᱲᱟᱜ ᱥᱮᱴᱮᱨ ᱦᱩᱭ ᱜᱚᱫ ᱮᱱᱟ ᱟᱨ ᱱᱤᱛᱚᱜ ᱴᱟᱭᱤᱢ ᱦᱩᱭᱩᱜ ᱠᱟᱱᱟ 5:13᱾ ᱟᱨ ᱟᱹᱰᱤ ᱞᱚᱜᱚᱱ ᱜᱮ ᱥᱮᱴᱮᱨ ᱦᱩᱭᱱᱟ ᱱᱚᱣᱟ KTM ᱜᱟᱹᱰᱤ ᱛᱮ᱾ ᱟᱨ ᱱᱩᱭ ᱡᱚᱴᱟᱣ ᱠᱚᱲᱟ ᱫᱚ ᱱᱟᱦᱟᱜ ᱵᱚᱫᱲᱟ ᱵᱟᱡᱟᱨ ᱨᱤᱧ ᱵᱟᱹᱜᱤᱭᱟᱫ ᱛᱟᱭᱟ, ᱟᱨ ᱟᱠᱚ ᱟᱹᱛᱩ ᱢᱟ ᱱᱟᱦᱟᱜ ᱪᱤᱛᱨᱤ ᱴᱟᱸᱜᱚᱨ, ᱮᱱᱠᱷᱟᱱ ᱵᱚᱫᱲᱟ ᱨᱮ ᱟᱬᱜᱚ ᱠᱟᱛᱮ ᱟᱡ ᱫᱚ ᱚᱱᱠᱟ ᱪᱤᱛᱨᱤ ᱴᱟᱸᱜᱚᱨ ᱱᱟᱦᱟᱜ ᱥᱮᱱ ᱮᱱᱟ, ᱚᱸᱰᱮ ᱡᱚᱴᱟᱣ ᱠᱚᱲᱟ ᱥᱟᱞᱟᱜ ᱟᱠᱚ ᱟᱹᱛᱩ ᱨᱮᱱ ᱠᱚ ᱦᱮᱡ ᱞᱮᱱᱟ᱾ ᱟᱨ ᱤᱧ ᱦᱚᱸ ᱚᱲᱟᱜ ᱤᱧ ᱥᱮᱴᱮᱨ ᱮᱱᱟ ᱛᱟᱵᱚᱱ, ᱱᱤᱛᱚᱜ 5:13 ᱦᱩᱭ ᱟᱠᱟᱱᱟ ᱟᱨ ᱵᱮᱲᱟ ᱦᱚᱸ ᱵᱩᱡᱷᱟᱹᱜ ᱠᱟᱱᱟ᱾ ᱟᱨ ᱱᱤᱛᱚᱜ ᱢᱟ ᱥᱤᱛᱩᱝ ᱫᱤᱱ ᱦᱚᱸ ᱥᱮᱴᱮᱨᱚᱜ ᱠᱟᱱᱟ, ᱪᱮᱫ ᱮᱱᱠᱷᱟᱱ ᱪᱟᱸᱫᱚ ᱦᱚᱸ ᱞᱚᱜᱚᱱ ᱵᱟᱭ ᱦᱟᱹᱥᱩᱨᱚᱜ ᱠᱟᱱᱟ᱾ ᱟᱨ ᱚᱲᱟᱜ ᱨᱮᱫᱚ ᱚᱠᱚᱭ ᱦᱚᱸ ᱵᱟᱹᱪᱩᱜ ᱠᱚᱣᱟ, ᱠᱷᱟᱹᱞᱤ ᱤᱧ ᱵᱟᱵᱟ ᱜᱮ ᱱᱟᱦᱟᱜ ᱢᱮᱱᱟᱭᱟ᱾ ᱟᱨ ᱤᱧ ᱵᱟᱵᱟ ᱪᱮᱫ ᱡᱤᱞ ᱪᱚᱝ ᱮ ᱟᱹᱜᱩ ᱧᱚᱜ ᱟᱠᱟᱫᱼᱟ, ᱯᱩᱨᱟᱹ ᱪᱷᱩᱴᱟᱹᱣ ᱨᱮ ᱢᱮᱱᱟᱭᱟ᱾ ᱪᱮᱫ ᱡᱤᱞᱮᱢ ᱟᱹᱜᱩ ᱟᱠᱟᱫᱼᱟ ᱵᱟ? ᱱᱚᱣᱟ ᱥᱤᱢ ᱡᱤᱞ᱾ ᱪᱮᱫ ᱥᱤᱢ, ᱫᱮᱥᱤ ᱪᱮ ᱵᱚᱭᱞᱟᱨ? ᱵᱚᱭᱞᱟᱨ ᱠᱟᱱᱟ᱾ ᱚ ᱦᱚᱸ, ᱟᱨ ᱵᱚᱭᱞᱟᱨ ᱢᱟ ᱤᱧ ᱢᱟ ᱵᱟᱹᱧ ᱡᱚᱢᱟ᱾ ᱟᱨ ᱥᱤᱢ ᱜᱮᱵᱚ ᱜᱚᱡᱟ ᱤᱧ ᱵᱟᱠᱷᱨᱟ ᱫᱚ᱾ ᱦᱮᱸ᱾ ᱟᱯᱮ ᱠᱷᱟᱱ ᱡᱤᱞ ᱯᱮ ᱡᱚᱢᱟ ᱟᱨ ᱤᱧ ᱫᱚ ᱦᱟᱸᱜ ᱵᱟᱝ᱾ ᱟᱫᱚ ᱴᱷᱤᱠ ᱜᱮᱭᱟ, ᱡᱚᱢ ᱯᱮ, ᱤᱧ ᱫᱚ ᱵᱟᱹᱧ ᱡᱚᱢ ᱨᱮᱦᱚᱸ ᱴᱷᱤᱠ ᱜᱮᱭᱟ ᱤᱧ ᱫᱚ᱾ ᱟᱨ ᱪᱮᱫ ᱡᱤᱞ ᱛᱤᱱᱟᱹᱜ ᱠᱤᱞᱳᱢ ᱟᱹᱜᱩ ᱠᱟᱜᱼᱟ? ᱱᱚᱣᱟ ᱟᱫᱷᱟ ᱠᱤᱞᱳ ᱜᱟᱱ᱾ ᱚ ᱦᱚᱸ, ᱦᱚᱲ ᱦᱚᱸᱵᱚ ᱠᱚᱢ ᱜᱮᱫᱚ, ᱛᱤᱱᱟᱹᱜ ᱟᱨ ᱟᱫᱷᱟ ᱠᱤᱞᱳ ᱟᱹᱜᱩ ᱟᱠᱟᱫ ᱤᱧ ᱵᱟᱵᱟ᱾ ᱟᱨ ᱤᱧ ᱢᱟ ᱦᱟᱸᱜ ᱵᱟᱹᱧ ᱡᱚᱢᱟ ᱵᱚᱭᱞᱟᱨ ᱡᱤᱞ ᱢᱟ᱾ ᱟᱨ ᱡᱚᱢᱟ ᱱᱟᱦᱟᱜ ᱠᱚ ᱵᱤᱴᱤ, ᱟᱭᱳ ᱟᱨ ᱵᱟᱵᱟ ᱛᱮᱠᱚ ᱯᱮ ᱦᱚᱲ ᱜᱮ᱾ ᱟᱨ ᱦᱚᱲ ᱦᱚᱸᱞᱮ ᱠᱚᱢ ᱜᱮᱫᱚ ᱟᱨ ᱡᱟᱹᱥᱛᱤ ᱦᱚᱸ ᱵᱟᱞᱮ ᱟᱹᱜᱩᱭᱮᱫᱼᱟ᱾ ᱟᱫᱚ ᱤᱧ ᱫᱚ ᱱᱟᱦᱟᱜ ᱡᱟᱦᱟᱱᱟᱜ ᱜᱮ ᱱᱟᱦᱟᱜ ᱡᱚᱢ ᱦᱩᱭᱩᱜᱼᱟ ᱱᱟᱦᱟᱜ, ᱤᱧ ᱵᱟᱠᱷᱨᱟ ᱱᱟᱦᱟᱜ ᱥᱯᱮᱥᱟᱞ ᱠᱚ ᱩᱛᱩᱭᱟ ᱱᱟᱦᱟᱜ᱾ ᱟᱫᱚ ᱤᱧ ᱟᱭᱳ ᱢᱟ ᱵᱟᱹᱪᱩᱜ ᱮᱭᱟ ᱪᱮ᱾ ᱟᱫᱚ ᱴᱷᱤᱠ ᱜᱮᱭᱟ, ᱛᱚᱵᱮ ᱚᱱᱮ ᱚᱱᱠᱟ ᱤᱧ ᱦᱚᱸ ᱴᱟᱴᱟ ᱵᱟᱡᱟᱨ ᱫᱚ ᱱᱟᱦᱟᱜ ᱚᱱᱟ ᱥᱴᱟᱭᱯᱷᱮᱰ JSA league ᱨᱮᱱᱟᱜ ᱴᱟᱴᱟ ᱢᱳᱴᱚᱨᱥ, ᱦᱳᱭ᱾ ᱟᱨ ᱴᱷᱤᱠ ᱜᱮᱭᱟ, ᱛᱚᱵᱮ ᱚᱱᱮ ᱚᱱᱠᱟ ᱴᱟᱴᱟ ᱵᱟᱡᱟᱨ ᱫᱚ ᱱᱟᱦᱟᱜ ᱚᱱᱟ ᱥᱴᱟᱭᱯᱷᱮᱰ ᱟᱹᱜᱩ ᱜᱮ ᱱᱟᱦᱟᱜ ᱤᱧ ᱥᱮᱱ ᱞᱮᱱᱟ, ᱚᱱᱟ JSA league ᱨᱮᱱᱟᱜ ᱯᱩᱭᱥᱟᱹ ᱱᱟᱦᱟᱜ ᱡᱟᱦᱟᱸ ᱴᱟᱴᱟ ᱢᱳᱴᱚᱨᱥ ᱴᱤᱢ ᱛᱤᱧ ᱥᱟᱭᱤᱱ ᱞᱟᱜ ᱛᱟᱦᱮᱸᱫ, ᱟᱫᱚ ᱚᱱᱟ ᱥᱴᱟᱭᱯᱷᱮᱰ ᱜᱮ ᱱᱟᱦᱟᱜ ᱤᱧ ᱟᱹᱜᱩ ᱠᱮᱜᱼᱟ᱾ ᱟᱨ ᱚᱱᱟ ᱠᱷᱟᱹᱛᱤᱨ ᱜᱮ ᱱᱟᱦᱟᱜ ᱴᱟᱴᱟ ᱵᱟᱡᱟᱨ ᱫᱚᱧ ᱥᱮᱱ ᱞᱮᱱᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱛᱟᱵᱚᱱ ᱱᱤᱝᱠᱟᱹ ᱫᱷᱟᱨᱟ ᱜᱮ᱾ ᱟᱨ ᱢᱟ ᱛᱚᱵᱮ ᱥᱟᱱᱟᱢ ᱠᱚᱜᱮ ᱢᱩᱪᱟᱹᱫ ᱨᱮ ᱤᱧ ᱯᱟᱦᱴᱟ ᱥᱮᱫ ᱠᱷᱚᱱᱟᱜ ᱡᱚᱦᱟᱨ᱾